ᱦᱮᱞᱳ ᱵᱨᱳ᱾ ᱞᱤᱝᱠ ᱨᱮ ᱠᱞᱤᱠ ᱠᱟᱛᱮ ᱟᱢ ᱱᱚᱝᱠᱟᱱ ᱳᱭᱮᱵᱥᱟᱭᱤᱴ ᱨᱮᱢ ᱦᱤᱡᱩᱜᱼᱟ᱾ ᱳᱭᱮᱵᱥᱟᱭᱤᱴ ᱨᱮ ᱦᱮᱡ ᱠᱟᱛᱮ ᱟᱢ ᱱᱚᱝᱠᱟᱱ ᱢᱤᱫᱴᱮᱱ ᱤᱱᱴᱟᱨᱯᱷᱮᱥ ᱨᱮᱢ ᱦᱤᱡᱩᱜᱼᱟ᱾ ᱯᱷᱟᱥᱴ ᱨᱮ ᱡᱮᱴᱟ your name, ᱟᱢᱟᱜ ᱧᱩᱛᱩᱢ ᱴᱟᱭᱤᱯᱟ, ᱤᱢᱮᱞ, your email, ᱟᱢᱟᱜ ᱤᱢᱮᱞ ᱟᱭᱰᱤᱢ ᱴᱟᱭᱤᱯᱟ, ᱯᱷᱳᱱ ᱱᱟᱢᱵᱟᱨ, ᱟᱢᱟᱜ ᱯᱷᱳᱱ ᱱᱟᱢᱵᱟᱨ ᱮᱢ ᱮᱢᱟ, ᱛᱟᱨᱯᱚᱨ ᱨᱮᱯᱷᱟᱨᱟᱞ ᱠᱳᱰ ᱚᱴᱳᱢᱮᱴᱤᱠ ᱛᱟᱦᱮᱱᱟ᱾ ᱛᱟᱨᱯᱚᱨᱮ ᱥᱤᱞᱮᱠᱴ ᱯᱮᱠᱮᱡᱽ ᱵᱚᱞᱮ ᱢᱤᱫᱴᱮᱱ ᱚᱯᱥᱮᱱ ᱢᱮᱱᱟᱜ ᱠᱟᱫᱟ, ᱥᱤᱞᱮᱠᱴ ᱯᱮᱠᱮᱡᱽ ᱮᱢ ᱠᱞᱤᱠᱟ᱾ ᱠᱞᱤᱠ ᱠᱟᱛᱮ ᱟᱢ ᱜᱳᱞᱰ ᱯᱮᱠᱮᱡᱽ ᱡᱟᱦᱟᱸ ᱢᱮᱱᱟᱜ ᱠᱟᱫᱟ ᱚᱱᱟᱢ ᱥᱤᱞᱮᱠᱴᱟ᱾ ᱛᱟᱨᱯᱚᱨᱮ ᱟᱢᱟᱜ ᱮᱢᱟᱣᱩᱱᱴ ᱛᱟᱦᱮᱱᱟ, ᱚᱴᱳᱢᱮᱴᱤᱠ ᱦᱤᱡᱩᱜᱼᱟ ᱮᱢᱟᱣᱩᱱᱴ᱾ ᱛᱟᱨᱯᱚᱨᱮ ᱢᱤᱫᱴᱮᱱ ᱯᱟᱥᱣᱟᱨᱰ ᱮᱢ ᱵᱮᱱᱟᱣᱟ, ᱯᱟᱥᱣᱟᱨᱰ ᱡᱟᱭᱜᱟ ᱨᱮ ᱯᱟᱥᱣᱟᱨᱰ ᱮᱢ ᱤᱱᱯᱩᱴᱟ᱾ ᱛᱟᱨᱯᱚᱨᱮ ᱠᱚᱱᱯᱷᱟᱨᱢ ᱯᱟᱥᱣᱟᱨᱰ, ᱟᱵᱟᱨ ᱢᱤᱫ ᱫᱷᱟᱣ ᱚᱱᱟ ᱯᱟᱥᱣᱟᱨᱰ ᱜᱮᱢ ᱨᱤᱯᱤᱴᱟ᱾ ᱛᱟᱨᱯᱚᱨᱮ ᱟᱭ ᱮᱠᱥᱮᱯᱴ ᱨᱮᱢ ᱪᱮᱠᱟ, ᱛᱟᱨᱯᱚᱨᱮ ᱨᱮᱡᱤᱥᱴᱟᱨ ᱮᱢ ᱠᱞᱤᱠᱟ᱾ ᱨᱮᱡᱤᱥᱴᱟᱨ ᱨᱮ ᱠᱞᱤᱠ ᱠᱟᱛᱮ ᱱᱮᱠᱥᱴ ᱢᱤᱫᱴᱮᱱ ᱯᱮᱡᱽ ᱨᱮᱢ ᱦᱤᱡᱩᱜᱼᱟ, ᱡᱟᱦᱟᱸ ᱫᱚ ᱟᱢᱟᱜ ᱯᱮᱢᱮᱱᱴ ᱯᱮᱡᱽ ᱦᱤᱡᱩᱜᱼᱟ, ᱡᱮᱴᱟ ᱟᱢ ᱱᱚᱣᱟ ᱥᱮᱵᱷ ᱦᱤᱡᱩᱜ ᱠᱟᱱᱟ, ᱚᱱᱟ ᱥᱮᱵᱷ ᱨᱮᱢ ᱠᱞᱤᱠᱟ᱾ ᱛᱟᱨᱯᱚᱨᱮ YIEP ᱨᱮᱢ ᱦᱤᱡᱩᱜᱼᱟ, ᱟᱢᱟᱜ ᱡᱟ ᱠᱳᱨᱥ ᱨᱮᱱᱟᱜ ᱮᱢᱟᱣᱩᱱᱴ ᱠᱟᱱᱟ, ᱚᱱᱟ ᱠᱳᱨᱥ ᱨᱮᱱᱟᱜ ᱮᱢᱟᱣᱩᱱᱴ ᱮ ᱥᱳᱭᱟ᱾ ᱛᱟᱨᱯᱚᱨᱮ ᱞᱟᱛᱟᱨ ᱩᱛᱟᱹᱨ ᱨᱮᱢ ᱦᱤᱡᱩᱜᱼᱟ, UPI option ᱨᱮᱢ ᱦᱤᱡᱩᱜᱼᱟ, UPI option ᱨᱮᱢ ᱠᱞᱤᱠᱟ᱾ ᱠᱞᱤᱠ ᱠᱟᱛᱮ ᱟᱢᱟᱜ UPI through ᱛᱮ ᱟᱢ ᱯᱮᱢᱮᱱᱴ ᱨᱮᱱᱟᱜ ᱢᱤᱫᱴᱮᱱ ᱚᱯᱥᱮᱱ ᱮᱢ ᱧᱟᱢᱟ, ᱡᱮᱭᱥᱮ ᱠᱤ ᱯᱷᱳᱱ ᱯᱮ, ᱜᱩᱜᱩᱞ ᱯᱮ, ᱯᱮᱴᱤᱮᱢ, ᱵᱷᱤᱢ, ᱟᱨᱚ ᱟᱭᱢᱟ ᱠᱤᱪᱷᱩ᱾ ᱞᱟᱛᱟᱨ ᱩᱛᱟᱹᱨ ᱨᱮ ᱯᱮ ᱵᱟᱴᱚᱱ ᱢᱮᱱᱟᱜ ᱠᱟᱫᱟ, ᱚᱱᱟ ᱯᱷᱳᱱ ᱯᱮ ᱥᱮ ᱜᱩᱜᱩᱞ ᱯᱮ ᱛᱮ ᱚᱠᱟᱴᱟᱜ ᱣᱟᱞᱮᱴ ᱛᱮᱢ, ᱚᱠᱟᱴᱟᱜ ᱥᱤᱥᱴᱮᱢ ᱛᱮᱢ ᱯᱮᱢᱮᱱᱴ ᱫᱟ, ᱚᱱᱟ ᱥᱤᱥᱴᱮᱢ ᱠᱞᱤᱠ ᱠᱟᱛᱮ ᱞᱟᱛᱟᱨ ᱯᱮ ᱨᱮᱢ ᱠᱞᱤᱠᱟ᱾ ᱯᱮ ᱨᱮ ᱠᱞᱤᱠ ᱠᱟᱛᱮ ᱱᱮᱠᱥᱴ ᱱᱚᱝᱠᱟ ᱟᱢᱟᱜ ᱯᱨᱚᱥᱮᱥᱤᱝ ᱚᱜᱼᱟ᱾ ᱯᱨᱚᱥᱮᱥᱤᱝ ᱠᱟᱛᱮ ᱱᱚᱝᱠᱟᱱ ᱢᱤᱫᱴᱮᱱ ᱯᱮᱡᱽ ᱨᱮᱢ ᱦᱤᱡᱩᱜᱼᱟ, ᱡᱟᱦᱟᱸ ᱫᱚ ᱟᱢᱟᱜ ᱵᱮᱝᱠ ᱮᱠᱟᱣᱩᱱᱴ ᱡᱟᱦᱟᱸ ᱞᱤᱝᱠ ᱢᱮᱱᱟᱜ ᱠᱟᱫᱟ ᱯᱷᱳᱱ ᱯᱮ ᱥᱟᱛᱮ ᱥᱮ ᱜᱩᱜᱩᱞ ᱯᱮ ᱥᱟᱛᱮ, ᱚᱱᱟ ᱨᱮᱢ ᱦᱤᱡᱩᱜᱼᱟ᱾ ᱛᱟᱨᱯᱚᱨ ᱞᱟᱛᱟᱨ ᱨᱮ ᱯᱮ ᱨᱮᱢ ᱠᱞᱤᱠᱟ᱾ ᱯᱮ ᱨᱮ ᱠᱞᱤᱠ ᱠᱟᱛᱮ ᱟᱢᱟᱜ ᱡᱟᱦᱟᱸ ᱯᱮᱢᱮᱱᱴ ᱢᱮᱛᱷᱚᱰ ᱠᱟᱱᱟ, ᱚᱱᱟ ᱠᱟᱱᱮᱠᱥᱮᱱᱚᱜᱼᱟ᱾ ᱠᱟᱱᱮᱠᱥᱮᱱ ᱠᱟᱛᱮ ᱢᱤᱫ ᱜᱷᱟᱹᱲᱤ ᱥᱚᱢᱚᱭ ᱦᱟᱛᱟᱣᱟ ᱯᱨᱚᱥᱮᱥᱤᱝ ᱨᱮ, ᱛᱟᱨᱯᱚᱨᱮ ᱚᱴᱳᱢᱮᱴᱤᱠ ᱯᱮᱰ ᱵᱚᱞᱮ ᱥᱟᱠᱥᱮᱥᱯᱷᱩᱞ ᱮ ᱩᱫᱩᱜᱟ᱾ ᱛᱟᱨᱯᱚᱨᱮ ᱞᱟᱛᱟᱨ ᱨᱮ ᱰᱟᱱ ᱢᱮᱱᱟᱜ ᱠᱟᱫᱟ, ᱰᱟᱱ ᱨᱮᱢ ᱠᱞᱤᱠᱟ᱾ ᱠᱞᱤᱠ ᱠᱟᱛᱮ ᱟᱢ ᱞᱚᱜ ᱟᱣᱩᱴ ᱟᱢ᱾ ᱞᱚᱜ ᱟᱣᱩᱴ ᱠᱟᱛᱮ ᱱᱮᱠᱥᱴ ᱟᱵᱟᱨ ᱚᱱᱟ ᱳᱭᱮᱵᱥᱟᱭᱤᱴ ᱨᱮᱜᱮᱢ ᱦᱤᱡᱩᱜᱼᱟ᱾ ᱳᱭᱮᱵᱥᱟᱭᱤᱴ ᱨᱮ ᱦᱮᱡ ᱠᱟᱛᱮ ᱟᱢ ᱞᱚᱜᱤᱱ ᱚᱯᱥᱮᱱ ᱨᱮ ᱪᱟᱞᱟᱜᱼᱟ᱾ ᱞᱚᱜᱤᱱ ᱚᱯᱥᱮᱱ ᱨᱮ ᱪᱟᱞᱟᱣ ᱠᱟᱛᱮ ᱤᱢᱮᱞ ᱯᱟᱥᱣᱟᱨᱰ ᱯᱷᱤᱨᱮᱢ ᱮᱢᱟ᱾ ᱮᱢ ᱠᱟᱛᱮ ᱯᱷᱤᱨ ᱟᱢ ᱞᱚᱜᱤᱱ ᱟᱢ᱾ ᱞᱚᱜᱤᱱ ᱠᱟᱛᱮ ᱮᱢ ᱧᱮᱞᱟ ᱡᱚᱛᱚ ᱠᱤᱪᱷᱩ ᱚᱴᱳᱢᱮᱴᱤᱠ᱾